ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱪᱮᱫ ᱞᱮᱠᱟᱭ ᱥᱤᱛᱩᱝ ᱜᱚᱨᱚᱢ ᱫᱟᱭ ᱥᱮ ᱫᱟᱜ ᱫᱟᱭ, ᱡᱷᱚᱛᱚ ᱞᱟᱹᱭ ᱛᱟᱵᱚᱱ ᱯᱮ ᱠᱚᱢᱮᱱᱴ ᱠᱟᱛᱮ᱾ ᱟᱨ ᱤᱧ ᱫᱚ ᱱᱚᱰᱮ ᱩᱛᱩᱧ ᱤᱥᱤᱱ ᱞᱟᱹᱜᱤᱫ, ᱚᱱᱟ ᱠᱚᱧ ᱜᱮᱫ ᱞᱟᱹᱜᱤᱫ ᱤᱧ ᱟᱨᱠᱤ, ᱡᱷᱚᱛᱚᱧ ᱡᱚᱜᱟᱲ ᱫᱟ᱾ ᱯᱳᱭᱞᱳᱧ ᱜᱮᱫᱟ, ᱛᱟᱨᱯᱚᱨᱮᱧ ᱤᱥᱤᱱᱟ᱾ ᱫᱚᱢᱮ ᱡᱳᱨ ᱜᱮ ᱥᱤᱛᱩᱝ ᱠᱟᱱᱟ ᱱᱚᱛᱮ ᱫᱚ᱾ ᱚᱠᱟ ᱫᱤᱱ ᱪᱚᱭ ᱫᱟᱜ ᱫᱟ, ᱚᱠᱟ ᱫᱤᱱ ᱪᱚᱭ ᱥᱤᱛᱩᱝ ᱫᱟ, ᱠᱳᱱᱳ ᱱᱚᱣᱟ ᱨᱤᱢᱤᱞ ᱨᱮᱱᱟᱜ ᱴᱷᱤᱠ ᱵᱟᱹᱱᱩᱜ᱾ ᱯᱳᱭᱞᱳ ᱦᱚᱪᱪᱷᱮ ᱱᱚᱣᱟ ᱠᱚᱧ ᱜᱮᱫᱟ, ᱫᱤᱭᱮᱧ ᱩᱛᱩᱭᱟ, ᱮᱸᱰᱮᱠᱷᱟᱱ ᱟᱫᱚ ᱜᱮᱫ ᱵᱟᱝ ᱦᱩᱭᱩᱜ ᱛᱤᱧᱟᱹ ᱟᱨᱠᱤ, ᱢᱤᱫᱴᱮᱱ ᱢᱤᱫᱴᱮᱱ ᱢᱤᱫ ᱥᱟᱶᱛᱮ ᱜᱮᱫ ᱞᱮᱠᱷᱟᱱ ᱵᱮᱥᱤ ᱥᱩᱵᱤᱫᱷᱟ᱾ ᱱᱚᱜᱼᱚᱭ ᱦᱚᱛᱚᱫ ᱤᱧ ᱜᱮᱫ ᱠᱮᱫᱟ᱾ ᱟᱹᱰᱤ ᱫᱤᱱ ᱯᱚᱨᱮ ᱦᱚᱛᱚᱫ ᱡᱚᱢ ᱦᱩᱭᱩᱜ ᱠᱟᱱᱟ᱾ ᱟᱹᱰᱤ ᱪᱷᱟᱴ ᱱᱚᱣᱟ ᱡᱟᱹᱞᱤ ᱦᱚᱛᱚᱫ ᱠᱟᱱᱟ ᱟᱨᱠᱤ, ᱵᱮᱥᱤ ᱫᱚ ᱵᱟᱭ ᱢᱟᱨᱟᱝ ᱜᱮᱭᱟ, ᱪᱷᱳᱴᱳ ᱧᱚᱜ ᱜᱮᱭᱟ ᱥᱟᱭᱤᱡᱽ ᱦᱚᱸᱯᱮ ᱧᱮᱞ ᱫᱟᱲᱮᱭᱟᱜ ᱠᱟᱱᱟ᱾ ᱟᱨ ᱵᱟᱵᱟ ᱛᱟᱹᱞᱤᱧ ᱫᱚ ᱚᱠᱚᱭ ᱦᱚᱸ ᱵᱟᱹᱞᱤᱧ ᱛᱩᱯᱩ ᱟᱠᱟᱱᱟ ᱛᱩᱯᱩ ᱫᱚ, ᱚᱱᱟ ᱠᱚᱜᱮ ᱞᱟᱦᱟᱧ ᱜᱮᱫᱮᱫ ᱛᱟᱦᱮᱸᱫ᱾ ᱵᱟᱵᱟ ᱫᱚᱭ ᱡᱟᱹᱯᱤᱫ ᱞᱮᱫᱟ, ᱵᱮᱨᱮᱫ ᱟᱠᱟᱱᱟᱭ, ᱠᱚᱭᱚᱜ ᱵᱟᱲᱟᱭᱮᱫᱟᱭ, ᱪᱤᱠᱟᱹ ᱫᱟᱸᱫᱷᱟ ᱫᱩᱸᱫᱷᱟᱭ ᱧᱮᱞᱚᱜ ᱠᱟᱱᱟ᱾ ᱩᱵ ᱠᱚ ᱮᱞᱳᱢᱮᱞᱳ ᱪᱟᱵᱟ ᱟᱠᱟᱱ ᱛᱟᱭᱟ᱾ ᱫᱤᱭᱮ ᱛᱩᱯᱩᱱᱟᱞᱤᱧ ᱵᱟᱱᱟ ᱦᱚᱲ ᱜᱮ᱾ ᱟᱨ ᱱᱚᱜᱼᱚᱭ ᱱᱤᱛᱚᱜ ᱫᱚ ᱛᱩᱯᱩ ᱦᱩᱭ ᱟᱠᱟᱱ ᱛᱟᱹᱞᱤᱧᱟ᱾ ᱛᱮᱦᱮᱧ ᱫᱚ ᱵᱚᱦᱚᱜ ᱤᱧ ᱞᱚᱦᱚᱫ ᱟᱠᱟᱫ ᱛᱤᱧᱟᱹ ᱟᱹᱰᱤ ᱫᱤᱱ ᱯᱚᱨᱮ᱾ ᱫᱚᱢᱮ ᱩᱫᱽᱜᱟᱹᱨ ᱵᱩᱡᱷᱟᱹᱜ ᱠᱟᱱ ᱛᱟᱦᱮᱸᱫ, ᱟᱨ ᱵᱚᱦᱚᱜ ᱦᱚᱸ ᱱᱮᱛᱟᱨ ᱫᱚ ᱥᱮᱨᱚᱠᱚᱢ ᱞᱟᱦᱟ ᱞᱮᱠᱟ ᱫᱚ ᱵᱟᱹᱧ ᱞᱚᱦᱚᱫᱮᱫ ᱛᱤᱧᱟᱹ᱾ ᱟᱨ ᱱᱚᱜᱼᱚᱭ ᱱᱚᱣᱟ ᱰᱟᱹᱞ ᱠᱚᱴᱚ ᱯᱮ ᱧᱮᱞ ᱮᱫᱟ, ᱵᱟᱵᱟᱧ ᱦᱟᱛᱟᱣ ᱠᱟᱭᱫᱮᱭᱟ ᱱᱚᱣᱟ ᱰᱟᱹᱞ ᱠᱚᱴᱚ᱾ ᱱᱚᱣᱟ ᱨᱮ ᱰᱟᱹᱞ ᱤᱧ ᱤᱥᱤᱱᱟᱭᱟ, ᱛᱤᱠᱤᱭᱟᱹᱧ ᱟᱨᱠᱤ ᱫᱟᱠᱟ ᱥᱟᱶ, ᱮᱸᱰᱮᱠᱷᱟᱱ ᱢᱤᱫ ᱤᱥᱤᱱ ᱨᱮ ᱦᱩᱭᱩᱜᱼᱟ, ᱫᱟᱠᱟ ᱦᱚᱸ ᱤᱥᱤᱱᱚᱜᱼᱟ ᱟᱨ ᱰᱟᱹᱞ ᱦᱚᱸ ᱤᱥᱤᱱᱚᱜᱼᱟ᱾ ᱫᱤᱭᱮ ᱛᱩᱯᱩ ᱠᱟᱛᱮ ᱵᱟᱵᱟ ᱫᱚ ᱟᱨᱦᱚᱸᱭ ᱡᱟᱹᱯᱤᱫ ᱞᱮᱫᱟ ᱱᱚᱰᱮ, ᱱᱤᱛᱚᱜ ᱵᱮᱨᱮᱫ ᱠᱟᱱᱟᱭ᱾ ᱟᱨ ᱧᱮᱞ ᱫᱟᱯᱮ ᱪᱮᱫ ᱞᱮᱠᱟᱭ ᱥᱤᱛᱩᱝ ᱠᱟᱫᱟ, ᱫᱚᱢᱮ ᱡᱳᱨ ᱥᱤᱛᱩᱝ ᱠᱟᱫᱟᱭ᱾ ᱟᱨ ᱱᱚᱰᱮ ᱫᱟᱠᱟ ᱪᱚᱸᱫᱟ ᱠᱟᱫᱟᱞᱮ, ᱩᱥᱠᱩᱨᱟᱜ ᱞᱟᱹᱜᱤᱫ ᱤᱧ ᱫᱟᱠᱟ᱾ ᱚᱲᱟᱜ ᱨᱮᱜᱮ ᱛᱮᱦᱮᱧ ᱫᱚ ᱪᱚᱸᱫᱟ ᱦᱩᱭ ᱠᱟᱱᱟ, ᱯᱷᱟᱸᱠᱟ ᱨᱮᱫᱚ ᱫᱚᱢᱮ ᱡᱳᱨ ᱥᱤᱛᱩᱝ ᱠᱟᱫᱟᱭ, ᱳᱭ ᱡᱚᱱᱱᱚ ᱚᱲᱟᱜ ᱨᱮᱜᱮ᱾ ᱟᱨ ᱫᱟᱠᱟ ᱟᱹᱣᱨᱤ ᱤᱥᱤᱱᱚᱜᱼᱟ, ᱫᱟᱠᱟᱧ ᱧᱮᱞ ᱟᱫᱟ᱾ ᱟᱨ ᱱᱤᱛᱚᱜ ᱫᱚ ᱧᱤᱫᱟᱹ ᱠᱟᱱᱟ, ᱡᱤᱞ ᱩᱛᱩᱭᱮᱫᱟ, ᱤᱧ ᱜᱤᱧ ᱩᱛᱩᱭᱮᱫᱟ᱾ ᱦᱚᱪᱪᱷᱮ ᱛᱟᱨᱟᱥᱤᱧ ᱫᱚ ᱫᱚᱢᱮ ᱡᱳᱨᱮ ᱫᱟᱜ ᱠᱮᱫᱟ, ᱫᱟᱜ ᱠᱮᱫᱟᱭ, ᱨᱤᱢᱤᱞ ᱠᱚᱭ ᱥᱟᱰᱮᱭᱮᱫ ᱛᱟᱦᱮᱸᱫ, ᱫᱤᱭᱮ ᱞᱮ ᱢᱚᱱᱮᱭᱮᱫ ᱛᱟᱦᱮᱸᱫ ᱡᱤᱞ ᱞᱮ ᱩᱛᱩ ᱫᱟᱲᱮᱭᱟᱜ ᱪᱚ ᱵᱟᱝ ᱪᱚ, ᱥᱮ ᱜᱟᱯᱟ ᱫᱚ ᱚᱲᱟᱜ ᱞᱤᱧ ᱪᱟᱞᱟᱜ ᱞᱟᱹᱜᱤᱫ, ᱳᱭ ᱡᱚᱱᱱᱚ ᱡᱤᱞ ᱠᱚ ᱩᱛᱩ ᱟᱹᱞᱤᱧ ᱠᱟᱱᱟ᱾ ᱟᱨ ᱱᱤᱛᱚᱜ ᱫᱚ ᱦᱚᱪᱪᱷᱮ ᱧᱤᱫᱟᱹ ᱠᱟᱱᱟ, 8ᱴᱟ, 8:30 ᱜᱟᱱ ᱵᱟᱡᱟᱜ ᱠᱟᱱᱟ ᱡᱟᱹᱱᱤᱡ ᱪᱚ, 9ᱴᱟ ᱜᱟᱱ ᱜᱮ ᱪᱚ ᱵᱟᱡᱟᱜ ᱠᱟᱱᱟ, ᱡᱟᱭᱦᱳᱠ᱾ ᱢᱟᱱᱮ ᱧᱤᱫᱟᱹ ᱛᱚᱨᱟ ᱠᱷᱚᱱ ᱫᱚᱢᱮ ᱡᱳᱨᱮ ᱫᱟᱜ ᱠᱮᱫᱟ᱾ ᱡᱩᱫᱤ ᱫᱟᱜ ᱠᱮᱭᱟ ᱦᱚᱭᱛᱳ ᱵᱟᱞᱮ ᱩᱛᱩ ᱠᱮᱭᱟ, ᱫᱤᱭᱮ ᱟᱹᱥᱩᱲ ᱠᱮᱫ ᱛᱮ ᱟᱫᱚᱞᱮ ᱩᱛᱩᱭᱮᱫᱟ᱾ ᱤᱧᱟᱹᱜ ᱯᱷᱳᱱ ᱨᱮᱫᱚ ᱠᱤᱱᱛᱩ ᱪᱮᱫᱠᱟ ᱪᱚ ᱧᱮᱞᱚᱜ ᱠᱟᱱ ᱛᱤᱧᱟᱹ, ᱪᱮᱫ ᱩᱛᱩ ᱯᱩᱲ ᱯᱩᱲ ᱜᱮ, ᱠᱤᱱᱛᱩ ᱴᱷᱤᱠ ᱜᱮᱛᱤᱧᱟ᱾ ᱥᱟᱥᱟᱝ ᱯᱩᱲ ᱜᱮ ᱧᱮᱞᱚᱜ ᱠᱟᱱ ᱛᱤᱧᱟᱹ ᱩᱛᱩ᱾ ᱟᱨ ᱜᱟᱯᱟ ᱫᱚ ᱚᱲᱟᱜ ᱞᱤᱧ ᱪᱟᱞᱟᱜ ᱞᱟᱹᱜᱤᱫ, ᱵᱟᱵᱟ ᱦᱚᱪᱪᱷᱮ ᱯᱳᱞᱤᱭᱳ ᱢᱤᱫᱴᱮᱡ ᱵᱟᱹᱠᱤ ᱢᱮᱱᱟᱜ ᱛᱟᱭᱟ, ᱚᱱᱟ ᱡᱚᱢ ᱦᱚᱪᱚ ᱜᱮ ᱤᱫᱤᱭᱮ ᱦᱩᱭᱩᱜᱼᱟ᱾ ᱟᱨ ᱱᱚᱰᱮ ᱦᱮᱡ ᱠᱟᱛᱮ ᱦᱚᱸ ᱰᱷᱮᱨ ᱫᱤᱱ ᱜᱮᱞᱤᱧ ᱦᱩᱭᱱᱟ, 2 ᱥᱚᱯᱛᱟ ᱜᱟᱱ ᱞᱮᱠᱟ ᱡᱟᱹᱱᱤᱡ᱾ ᱠᱟᱹᱴᱤᱡ ᱚᱲᱟᱜ ᱠᱚᱞᱤᱧ ᱩᱭᱦᱟᱹᱨ ᱮᱫᱟ, ᱚᱲᱟᱜ ᱞᱤᱧ ᱪᱟᱞᱟᱣ ᱦᱤᱡᱩᱜᱼᱟ, ᱧᱮᱞ ᱟᱹᱜᱩ ᱠᱚᱣᱟᱞᱤᱧ ᱚᱲᱟᱜ ᱦᱚᱲ ᱠᱚ᱾ ᱟᱹᱰᱤ ᱫᱤᱱ ᱛᱟᱦᱮᱸ ᱞᱮᱱᱠᱷᱟᱱ ᱚᱲᱟᱜ ᱦᱚᱲ ᱠᱟᱹᱴᱤᱡ ᱩᱭᱦᱟᱹᱨ ᱫᱚ ᱦᱤᱡᱩᱜ ᱜᱮᱭᱟ᱾ ᱡᱟᱦᱟᱸ ᱨᱮᱜᱮᱢ ᱛᱟᱦᱮᱱᱟ, ᱚᱲᱟᱜ ᱨᱮᱱᱟᱜ ᱠᱟᱛᱷᱟ ᱫᱚ ᱩᱭᱦᱟᱹᱨ ᱦᱤᱡᱩᱜ ᱜᱮᱭᱟ᱾ ᱛᱚ ᱚᱱᱟᱜᱮ ᱜᱟᱯᱟ ᱞᱤᱧ ᱪᱟᱞᱟᱜ ᱞᱟᱹᱜᱤᱫ, ᱯᱳᱞᱤᱭᱳ ᱢᱤᱫᱴᱮᱡ ᱵᱟᱹᱠᱤ ᱢᱮᱱᱟᱜ ᱛᱟᱭᱟ᱾ ᱱᱚᱰᱮ ᱟᱯᱮ ᱥᱟᱶ ᱜᱚᱞᱯᱷᱚ ᱜᱚᱞᱯᱷᱚ ᱛᱮ ᱩᱛᱩ ᱦᱚᱸ ᱤᱥᱤᱱ ᱦᱩᱭᱩᱜ ᱠᱟᱱ ᱛᱤᱧᱟᱹ᱾ ᱪᱮᱫᱠᱟ ᱪᱚ ᱯᱩᱲ ᱜᱮ ᱧᱮᱞᱚᱜ ᱠᱟᱱᱟ ᱧᱮᱞ ᱫᱚ, ᱠᱤᱱᱛᱩ ᱥᱟᱥᱟᱝ ᱫᱚ ᱴᱷᱤᱠ ᱜᱮᱛᱤᱧᱟ᱾ ᱟᱨ ᱵᱷᱤᱰᱤᱭᱳ ᱨᱮ ᱡᱚᱛᱚ ᱦᱚᱲ ᱜᱮ ᱥᱟᱯᱳᱨᱴᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱡᱷᱚᱛᱚ ᱜᱮ ᱥᱟᱵᱥᱠᱨᱟᱭᱤᱵ ᱠᱟᱹᱛᱤᱧ ᱯᱮ᱾ ᱟᱨ ᱡᱷᱚᱛᱚ ᱵᱷᱤᱰᱤᱭᱳ ᱠᱚᱜᱮ ᱧᱮᱞ ᱛᱤᱧ ᱯᱮ᱾ ᱟᱨ ᱟᱯᱮ, ᱦᱚᱸᱜᱼᱚᱭ ᱩᱛᱩ ᱠᱚᱥᱟ ᱦᱩᱭᱮᱱ ᱛᱤᱧᱟᱹ, ᱢᱟᱱᱮ ᱦᱩᱭ ᱜᱚᱫᱚᱜ ᱠᱟᱱ ᱛᱤᱧᱟᱹ ᱠᱚᱥᱟ ᱠᱚᱥᱟ᱾ ᱯᱩᱭᱞᱟᱹ ᱠᱚᱥᱟ ᱠᱚᱥᱟ ᱛᱮᱜᱮᱧ ᱤᱥᱤᱱ ᱮᱫᱟ, ᱫᱟᱜ ᱟᱛᱮᱫ ᱫᱚ ᱵᱟᱹᱧ ᱤᱥᱤᱱ ᱮᱫᱟ᱾ ᱱᱤᱛᱚᱜ ᱱᱟ ᱠᱟᱹᱴᱤᱡ ᱵᱷᱟᱜᱮ ᱠᱟᱞᱟᱨ ᱧᱮᱞ ᱟᱠᱟᱱ ᱛᱤᱧᱟ ᱟᱨᱟᱜ ᱜᱮ, ᱵᱟᱠᱷᱟᱱ ᱯᱩᱸᱰ ᱜᱮ ᱧᱮᱞᱚᱜ ᱠᱟᱱ ᱛᱤᱧ ᱛᱟᱦᱮᱸᱫ ᱩᱛᱩ ᱪᱮᱫ ᱞᱮᱠᱟ ᱪᱚ᱾ ᱟᱨ ᱫᱟᱜ ᱠᱟᱫᱟᱭ ᱥᱮ ᱛᱮᱦᱮᱧ ᱫᱚ, ᱢᱟᱱᱮ ᱞᱟᱭᱤᱴ ᱤᱧ ᱤᱭᱟᱹ ᱠᱟᱫᱟ ᱟᱨᱠᱤ, ᱞᱟᱭᱤᱴ ᱛᱤᱧ ᱤᱥᱤᱱ ᱮᱫᱟ, ᱯᱷᱳᱱ ᱞᱟᱭᱤᱴ ᱛᱮᱜᱮ᱾ ᱠᱟᱨᱮᱱᱴ ᱵᱟᱹᱱᱩᱜ ᱠᱟᱫᱟ ᱟᱞᱮ ᱥᱮᱫ ᱫᱚ, ᱫᱚᱢᱮ ᱦᱚᱭ ᱫᱟᱜ ᱠᱮᱫᱟᱭ ᱛᱚ, ᱚᱱᱠᱟ